ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱟᱵᱚ ᱢᱟᱹᱱᱢᱤ ᱡᱤᱵᱚᱱ ᱨᱮ ᱥᱩᱠ ᱵᱟᱝ ᱛᱟᱦᱮᱸ ᱨᱮᱭᱟᱜ ᱟᱭᱢᱟ ᱜᱚᱴᱟᱝ ᱠᱟᱨᱚᱱ ᱢᱮᱱᱟᱜᱼᱟ᱾ ᱫᱩᱠ ᱛᱟᱦᱮᱸ ᱨᱮᱭᱟᱜ ᱢᱤᱫᱴᱟᱝ ᱠᱟᱨᱚᱱ ᱫᱚ ᱦᱩᱭᱩᱜ ᱠᱟᱱᱟ ᱜᱟᱛᱮ ᱠᱚ, ᱟᱵᱚ ᱥᱚᱵ ᱥᱚᱢᱚᱭ ᱱᱤᱡᱮᱨᱟᱜ ᱵᱚᱱ ᱪᱤᱱᱛᱟᱹᱭᱟ, ᱮᱴᱟᱜ ᱦᱚᱲᱟᱜ ᱵᱟᱵᱚᱱ ᱪᱤᱱᱛᱟᱹᱭᱟ᱾ ᱡᱟᱦᱟᱱᱟᱜ ᱡᱤᱱᱤᱥ ᱟᱵᱚ ᱮᱴᱟᱜ ᱦᱚᱲ ᱮᱢ ᱨᱮᱭᱟᱜ ᱵᱟᱵᱚᱱ ᱪᱮᱥᱴᱟᱭᱟ᱾ ᱡᱟᱦᱟᱱᱟᱜ ᱡᱤᱱᱤᱥ ᱟᱵᱚ ᱥᱚᱵ ᱥᱚᱢᱚᱭ ᱟᱵᱚ ᱮᱠᱞᱟᱛᱮ ᱵᱷᱳᱜᱽ ᱥᱟᱱᱟ ᱵᱚᱱᱟ᱾ ᱜᱟᱛᱮ ᱠᱚ, ᱫᱩᱠᱠᱷᱚ ᱨᱮᱭᱟᱜ ᱢᱟᱨᱟᱝ ᱠᱟᱨᱚᱱ ᱫᱚ ᱱᱚᱣᱟ ᱜᱮ ᱠᱟᱱᱟ᱾ ᱟᱵᱚ ᱯᱟᱹᱛᱭᱟᱹᱜ ᱵᱟᱯᱮ ᱯᱟᱹᱛᱭᱟᱹᱜ, ᱱᱚᱣᱟ ᱜᱮ ᱠᱤᱱᱛᱩ ᱢᱮᱱ ᱨᱤᱡᱮᱱ ᱠᱟᱱᱟ ᱫᱩᱠᱠᱷᱚ ᱧᱟᱢ ᱨᱮᱭᱟᱜ᱾ ᱟᱵᱚ ᱥᱚᱢᱟᱡᱽ ᱵᱮᱵᱚᱥᱛᱷᱟ ᱨᱮ ᱟᱵᱚ ᱫᱚ ᱯᱨᱚᱛᱤᱡᱳᱜᱤᱛᱟ ᱫᱚ ᱵᱟᱝᱟ, ᱡᱩᱫᱤ ᱥᱚᱦᱚᱡᱳᱜᱤᱛᱟ ᱠᱟᱛᱮ ᱡᱩᱫᱤ ᱵᱚᱱ ᱢᱟᱲᱟᱝᱚᱜᱼᱟ, ᱟᱵᱚᱣᱟᱜ ᱡᱮᱢᱚᱱ ᱵᱷᱟᱹᱜᱤ ᱦᱩᱭᱩᱜᱼᱟ, ᱥᱚᱢᱟᱡᱽ ᱨᱮᱭᱟᱜ ᱦᱚᱸ ᱵᱷᱟᱹᱜᱤ ᱦᱩᱭᱩᱜᱼᱟ, ᱟᱢ ᱪᱷᱟᱲᱟ ᱚᱠᱚᱭ ᱢᱮᱱᱟᱭᱟ ᱩᱱᱤ ᱦᱚᱸ ᱵᱷᱟᱹᱜᱤ ᱢᱮᱱᱟᱭᱟ᱾ ᱢᱮᱱᱠᱷᱟᱡ ᱯᱨᱚᱛᱤᱡᱳᱜᱤᱛᱟ ᱦᱚᱸ ᱫᱚᱨᱠᱟᱨ ᱠᱟᱱᱟ, ᱠᱤᱱᱛᱩ ᱜᱟᱛᱮ ᱠᱚ, ᱯᱨᱚᱛᱤᱡᱳᱜᱤᱛᱟ ᱡᱟᱭᱜᱟ ᱨᱮ ᱯᱨᱚᱛᱤᱡᱳᱜᱤᱛᱟᱭ ᱛᱟᱵᱚᱱ ᱯᱮ, ᱟᱨ ᱡᱟᱦᱟᱸ ᱥᱚᱦᱚᱡᱳᱜᱤᱛᱟ ᱫᱚᱨᱠᱟᱨ ᱚᱸᱰᱮ ᱦᱚᱸ ᱥᱚᱦᱚᱡᱳᱜᱤᱛᱟ ᱫᱚᱦᱚᱭ ᱛᱟᱵᱚᱱ ᱯᱮ᱾ ᱜᱟᱛᱮ ᱠᱚ, ᱡᱤᱵᱚᱱ ᱨᱮ ᱡᱩᱫᱤ ᱟᱹᱰᱤ ᱞᱚᱝ ᱴᱟᱭᱤᱢ ᱡᱩᱫᱤ ᱟᱵᱚ ᱠᱷᱩᱥᱤ ᱨᱟᱹᱥᱠᱟᱹ ᱛᱮ ᱛᱟᱦᱮᱸ ᱥᱟᱱᱟ ᱵᱚᱱᱟ, ᱛᱟᱦᱞᱮ ᱜᱮᱴ ᱴᱩᱜᱮᱫᱟᱨ ᱥᱮ ᱮᱴᱟᱜ ᱦᱚᱲ ᱥᱟᱞᱟᱜ ᱥᱚᱢᱯᱚᱨᱠᱚ ᱵᱷᱟᱹᱜᱤ ᱫᱚᱦᱚ ᱛᱟᱞᱟ ᱛᱮᱜᱮ ᱠᱤᱱᱛᱩ ᱜᱟᱛᱮ ᱠᱚ ᱟᱹᱰᱤ ᱥᱩᱠ ᱨᱮᱵᱚᱱ ᱛᱟᱦᱮᱸ ᱫᱟᱲᱮᱭᱟᱜᱼᱟ᱾ ᱴᱟᱠᱟ ᱯᱩᱭᱥᱟᱹ ᱟᱢᱟᱜ ᱦᱟᱡᱟᱨ ᱠᱳᱴᱤ ᱴᱟᱠᱟ ᱛᱟᱦᱮᱸ ᱫᱟᱲᱮᱭᱟᱜ ᱛᱟᱢᱟ, ᱢᱮᱱᱠᱷᱟᱡ ᱢᱟᱹᱱᱢᱤ ᱫᱚᱵᱚᱱ ᱵᱟᱲᱟᱭ ᱜᱮᱭᱟ ᱥᱳᱥᱟᱞ ᱮᱱᱤᱢᱮᱞ ᱥᱮ ᱥᱟᱢᱟᱡᱤᱠ ᱡᱤᱵᱽ ᱥᱮ ᱥᱚᱢᱟᱡᱽᱵᱚᱫᱽᱫᱷᱚ ᱡᱤᱵᱽ ᱠᱟᱱᱟ ᱠᱚ᱾ ᱜᱟᱛᱮ ᱠᱚ, ᱫᱩᱱᱤᱭᱟᱹ ᱨᱮ ᱴᱟᱠᱟ ᱫᱚ ᱯᱨᱚᱭᱳᱡᱚᱱ ᱠᱟᱱᱟ, ᱠᱤᱱᱛᱩ ᱴᱟᱠᱟ ᱫᱚ ᱡᱷᱚᱛᱚ ᱠᱤᱪᱷᱩ ᱫᱚ ᱵᱟᱝ ᱠᱟᱱᱟ᱾ ᱛᱚ ᱚᱱᱠᱟᱱᱟᱜ ᱜᱮ ᱢᱤᱫᱴᱟᱝ ᱦᱩᱰᱤᱧ ᱢᱟᱪᱷᱟ ᱢᱳᱴᱤᱵᱷᱮᱥᱚᱱ ᱠᱟᱹᱦᱱᱤᱧ ᱞᱟᱹᱭ ᱟᱵᱚᱱᱟ᱾ ᱠᱟᱹᱦᱱᱤ ᱛᱟᱞᱟᱛᱤᱧ ᱞᱟᱹᱭ ᱟᱵᱚᱱᱟ ᱡᱮ ᱯᱨᱚᱛᱤᱡᱳᱜᱤᱛᱟ ᱫᱚ ᱵᱟᱝᱟ, ᱡᱩᱫᱤ ᱟᱵᱚ ᱥᱚᱦᱚᱡᱳᱜᱤᱛᱟ ᱵᱟᱝᱠᱷᱟᱡ ᱥᱟᱦᱟᱡᱽᱡᱚ ᱛᱟᱞᱟᱛᱮ ᱡᱩᱫᱤ ᱟᱵᱚᱣᱟᱜ ᱡᱤᱭᱚᱱ ᱢᱟᱲᱟᱝ ᱥᱮᱫ ᱵᱚᱱ ᱞᱟᱦᱟ ᱤᱫᱤᱭᱟ, ᱛᱟᱦᱞᱮ ᱠᱷᱩᱵ ᱠᱷᱩᱥᱤ ᱨᱟᱹᱥᱠᱟᱹ ᱛᱮ ᱟᱵᱚ ᱵᱚᱱ ᱛᱟᱦᱮᱸ ᱫᱟᱲᱮᱭᱟᱜᱼᱟ᱾ ᱛᱚ ᱠᱟᱹᱦᱱᱤ ᱮᱛᱚᱦᱚᱵ ᱢᱟᱲᱟᱝ ᱜᱟᱛᱮ ᱠᱚ, ᱵᱟᱨ ᱵᱟᱨ ᱢᱤᱫᱴᱟᱝ ᱠᱟᱛᱷᱟ ᱡᱟᱦᱟᱸ ᱞᱟᱹᱭ ᱦᱩᱭᱩᱜᱼᱟ, ᱱᱚᱣᱟ ᱤᱭᱩᱴᱩᱵᱽ ᱪᱮᱱᱮᱞ ᱨᱮᱫᱚ ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ ᱦᱤᱡᱩᱜᱼᱟ, ᱢᱟᱹᱱᱢᱤ ᱨᱤᱞᱮᱴᱮᱰ ᱠᱤᱪᱷᱩ ᱯᱷᱮᱠᱴ ᱦᱤᱡᱩᱜᱼᱟ, ᱥᱟᱶᱛᱮ ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱥᱯᱤᱪ, ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱠᱤᱪᱷᱩ ᱤᱱᱴᱟᱨᱱᱮᱞ ᱥᱮ ᱤᱱᱴᱟᱨᱱᱮᱥᱱᱟᱞ ᱤᱥᱩ ᱦᱤᱡᱩᱜᱼᱟ ᱱᱚᱣᱟ ᱤᱭᱩᱴᱩᱵᱽ ᱪᱮᱱᱮᱞ ᱨᱮᱫᱚ᱾ ᱛᱚᱵᱮ ᱯᱚᱡᱮᱴᱤᱵᱷ ᱠᱚᱱᱴᱮᱱᱴ ᱜᱮ ᱦᱤᱡᱩᱜᱼᱟ᱾ ᱡᱟᱦᱟᱸᱭ ᱱᱚᱣᱟ ᱤᱭᱩᱴᱩᱵᱽ ᱪᱮᱱᱮᱞ ᱯᱨᱚᱛᱷᱚᱢ ᱯᱮ ᱧᱮᱞᱮᱜᱼᱟ, ᱱᱚᱣᱟ ᱤᱭᱩᱴᱩᱵᱽ ᱪᱮᱱᱮᱞ ᱯᱮ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱥᱟᱵᱥᱠᱨᱟᱭᱤᱵ ᱞᱮᱠᱷᱟᱡ ᱯᱮ ᱟᱞᱮᱭᱟᱜ ᱠᱮᱴᱮᱡ ᱯᱟᱹᱛᱭᱟᱹᱣ ᱫᱟᱲᱮ ᱢᱮᱱᱟᱜᱼᱟ, 1%, 2% ᱦᱚᱞᱮᱣ ᱢᱳᱴᱤᱵᱷᱮᱥᱚᱱ ᱯᱮ ᱧᱟᱢᱟ, ᱡᱟᱦᱟᱸ ᱢᱳᱴᱤᱵᱷᱮᱥᱚᱱ ᱛᱟᱞᱟᱛᱮ ᱟᱵᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱥᱚᱦᱚᱡ ᱠᱷᱚᱡ ᱥᱚᱦᱚᱡ ᱥᱮᱫ ᱵᱚᱱ ᱢᱟᱲᱟᱝ ᱤᱫᱤ ᱫᱟᱲᱮᱭᱟᱜᱼᱟ, ᱵᱟᱝᱠᱷᱟᱡ ᱟᱵᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱠᱷᱩᱵ ᱵᱷᱟᱹᱜᱤ ᱠᱷᱚᱡ ᱵᱷᱟᱹᱜᱤ ᱵᱚᱱ ᱠᱚᱨᱟᱣ ᱫᱟᱲᱮᱭᱟᱜᱼᱟ᱾ ᱪᱚᱞᱚ ᱛᱟᱦᱞᱮ ᱠᱟᱹᱦᱱᱤ ᱵᱚᱱ ᱮᱦᱚᱵ ᱞᱮᱜᱮ᱾ ᱠᱟᱹᱦᱱᱤ ᱫᱚ ᱜᱟᱛᱮ ᱠᱚ ᱠᱷᱩᱵ ᱦᱩᱰᱤᱧ ᱢᱟᱪᱷᱟ ᱠᱟᱹᱦᱱᱤ, ᱠᱤᱱᱛᱩ ᱡᱤᱵᱚᱱ ᱨᱮ ᱟᱹᱰᱤ ᱟᱭᱢᱟ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱠᱟᱹᱦᱱᱤ ᱫᱚ ᱦᱩᱭᱩᱜ ᱠᱟᱱᱟ ᱜᱟᱛᱮ ᱠᱚ, ᱢᱤᱫᱴᱟᱝ ᱢᱟᱪᱮᱫ ᱜᱚᱢᱠᱮ ᱛᱚ ᱢᱤᱫᱴᱟᱝ ᱠᱞᱟᱥᱨᱩᱢ ᱨᱮ 100ᱴᱤ ᱵᱤᱞᱩᱱ ᱯᱷᱩᱞᱟᱹᱣ ᱠᱟᱛᱮᱫ 100ᱴᱤ ᱜᱤᱫᱽᱨᱟᱹ ᱛᱤᱨᱮ ᱢᱮᱛᱟᱫ ᱠᱚᱣᱟ ᱥᱟᱵ ᱠᱟᱛᱮᱫ, ᱱᱚᱣᱟ ᱵᱤᱞᱩᱱ ᱨᱮ ᱟᱯᱮ ᱥᱟᱱᱟᱢ ᱦᱚᱲᱟᱜ ᱡᱟᱦᱟᱸᱭ ᱡᱟᱦᱟᱸᱭ ᱴᱷᱮᱡ ᱵᱤᱞᱩᱱ ᱢᱮᱱᱟᱜᱼᱟ, ᱟᱯᱮᱭᱟᱜ ᱧᱩᱛᱩᱢ ᱚᱞ ᱯᱮ᱾ ᱮᱵᱟᱨ ᱜᱟᱛᱮ ᱠᱚ ᱧᱩᱛᱩᱢ ᱠᱚ ᱚᱞ ᱠᱮᱜᱼᱟ᱾ ᱧᱩᱛᱩᱢ ᱚᱞ ᱛᱟᱭᱚᱢ ᱩᱱᱠᱩᱭ ᱢᱮᱛᱟᱫ ᱠᱚᱣᱟ, ᱚᱱᱟ ᱵᱤᱞᱩᱱ ᱥᱟᱢᱟᱝ ᱥᱮᱫ ᱪᱟᱯᱟᱫ ᱜᱚᱫ ᱠᱟᱜ ᱯᱮ᱾ ᱮᱵᱟᱨ ᱢᱟᱪᱮᱫ ᱜᱚᱢᱠᱮᱭᱟᱜ ᱠᱟᱛᱷᱟ ᱢᱚᱛᱚ ᱚᱱᱟ ᱵᱤᱞᱩᱱ ᱩᱱᱠᱩ ᱥᱟᱱᱟᱢ ᱥᱴᱩᱰᱮᱱᱴ ᱠᱚᱜᱮ ᱪᱮᱛᱟᱱ ᱥᱮᱫ ᱠᱚ ᱪᱟᱯᱟᱫ ᱠᱮᱜᱼᱟ᱾ ᱪᱟᱯᱟᱫ ᱛᱟᱭᱚᱢ 1-2 ᱢᱤᱱᱤᱴ ᱯᱚᱨ ᱵᱤᱞᱩᱱ ᱫᱚ ᱦᱟᱱᱛᱮ ᱱᱟᱛᱮ ᱯᱟᱥᱱᱟᱣ ᱮᱱᱟ᱾ ᱮᱵᱟᱨ ᱦᱟᱱᱛᱮ ᱱᱟᱛᱮ ᱯᱟᱥᱱᱟᱣ ᱛᱟᱭᱚᱢ ᱩᱱᱠᱩᱭ ᱢᱮᱛᱟᱫ ᱠᱚᱣᱟ ᱡᱮ, ᱱᱤᱛᱚᱜ ᱟᱯᱮᱭᱟᱜ ᱵᱤᱞᱩᱱ ᱡᱟᱦᱟᱸ ᱯᱮ ᱚᱞ ᱟᱠᱟᱜᱼᱟ, ᱚᱱᱟ ᱵᱤᱞᱩᱱ ᱯᱟᱸᱡᱟ ᱧᱟᱢ ᱯᱮ᱾ ᱮᱵᱟᱨ ᱜᱟᱛᱮ ᱠᱚ, ᱠᱤᱪᱷᱩ ᱥᱴᱩᱰᱮᱱᱴ ᱟᱠᱚᱣᱟᱜ ᱵᱤᱞᱩᱱ ᱯᱟᱸᱡᱟ ᱞᱟᱹᱜᱤᱫ ᱟᱹᱰᱤ ᱠᱚ ᱚᱥᱛᱷᱤᱨ ᱮᱱᱟ ᱟᱨ ᱠᱷᱩᱵ ᱥᱯᱤᱰ ᱛᱮ, ᱢᱟᱱᱮ, ᱫᱷᱟᱠᱠᱟ ᱫᱷᱟᱠᱠᱤ ᱠᱟᱛᱮ ᱟᱠᱚᱣᱟᱜ ᱵᱤᱞᱩᱱ ᱯᱟᱸᱡᱟ ᱠᱚ ᱪᱷᱩᱴᱟᱹᱣ ᱮᱱᱟ᱾ ᱢᱮᱱᱠᱷᱟᱱ ᱜᱟᱛᱮ ᱠᱚ, ᱚᱠᱚᱭ ᱦᱚᱸ ᱟᱠᱚᱣᱟᱜ ᱵᱤᱞᱩᱱ ᱫᱚ ᱵᱟᱠᱚ ᱯᱟᱸᱡᱟ ᱧᱟᱢ ᱞᱮᱜᱼᱟ᱾ ᱮᱵᱟᱨ ᱟᱯᱮ ᱥᱟᱱᱟᱢ ᱦᱚᱲ ᱜᱮᱯᱮ ᱵᱩᱡᱷᱟᱹᱣ ᱫᱟᱲᱮᱭᱟᱜ ᱠᱟᱱᱟ ᱡᱮ ᱥᱤᱪᱩᱭᱮᱥᱚᱱ ᱴᱟᱜ ᱪᱮᱫ ᱠᱟ ᱟᱠᱟᱱᱟ᱾ ᱛᱚ 100ᱴᱤ ᱵᱤᱞᱩᱱ ᱦᱟᱱᱛᱮ ᱱᱟᱛᱮ ᱠᱟᱱᱟ, ᱡᱚᱠᱷᱚᱱ ᱜᱮ ᱥᱟᱵᱮᱜ ᱟᱭ ᱛᱤ ᱛᱮ, ᱮᱴᱟᱜ ᱦᱚᱲᱟᱜ ᱵᱤᱞᱩᱱ ᱟᱫᱚᱭ ᱪᱟᱯᱟᱫ ᱜᱤᱰᱤ ᱠᱟᱜ ᱠᱟᱱᱟ, ᱟᱨᱦᱚᱸ ᱮᱴᱟᱜ ᱦᱚᱲᱟᱜ ᱵᱤᱞᱩᱱ, ᱚᱱᱠᱟ ᱚᱱᱠᱟᱛᱮ ᱯᱷᱟᱭᱱᱟᱞᱤ ᱵᱟᱨ ᱛᱷᱮᱠᱮ ᱯᱮ ᱦᱚᱲ ᱜᱮ ᱠᱤᱱᱛᱩ ᱟᱠᱚᱣᱟᱜ ᱵᱤᱞᱩᱱ ᱠᱚ ᱯᱟᱸᱡᱟ ᱧᱟᱢ ᱞᱮᱜᱼᱟ᱾ ᱵᱟᱹᱠᱤ 95% ᱥᱮ 97-98 ᱡᱚᱱ ᱜᱮ ᱵᱟᱠᱚ ᱧᱟᱢ ᱟᱠᱟᱫᱼᱟ᱾ ᱜᱟᱛᱮ ᱠᱚ, ᱱᱚᱣᱟ ᱨᱮᱭᱟᱜ ᱫᱚ ᱥᱤᱢᱯᱤᱞ ᱨᱤᱡᱮᱱ ᱢᱮᱱᱟᱜᱼᱟ᱾ ᱥᱤᱢᱯᱤᱞ ᱨᱤᱡᱮᱱ ᱢᱮᱱᱟᱜᱼᱟ, ᱱᱩᱠᱩ ᱫᱚ ᱟᱠᱚ ᱠᱚᱢᱯᱤᱴᱤᱥᱚᱱ ᱨᱮᱠᱚ ᱦᱮᱡ ᱮᱱᱟ, ᱟᱠᱚᱣᱟᱜ ᱡᱤᱱᱤᱥ ᱜᱮ ᱯᱟᱸᱡᱟ ᱨᱮᱠᱚ ᱞᱟᱜᱟᱣ ᱮᱱᱟ᱾ ᱩᱱᱠᱩ ᱡᱩᱫᱤ ᱵᱚᱦᱚᱜ ᱛᱮ ᱠᱟᱹᱴᱤᱡ ᱪᱩᱞᱩᱝ ᱜᱚᱵᱷᱤᱨ ᱵᱷᱟᱵᱮ ᱠᱚ ᱪᱤᱱᱛᱟᱹ ᱞᱮᱠᱷᱟᱡ, ᱛᱟᱦᱞᱮ ᱱᱚᱣᱟ ᱯᱨᱚᱵᱞᱮᱢ ᱥᱚᱞᱵᱷ ᱜᱟᱱ ᱠᱚᱜᱼᱟ᱾ ᱮᱵᱟᱨ ᱢᱟᱪᱮᱫ ᱜᱚᱢᱠᱮ ᱡᱚᱠᱷᱚᱱ ᱩᱱᱠᱩᱣᱟᱜ ᱚᱵᱚᱥᱛᱷᱟ ᱧᱮᱞ ᱠᱟᱛᱮᱫ ᱮ ᱧᱮᱞᱮᱜᱼᱟ ᱱᱩᱠᱩ ᱫᱚ ᱵᱟᱠᱚ ᱯᱟᱸᱡᱟ ᱧᱟᱢ ᱫᱟᱲᱮᱭᱟᱜᱼᱟ, ᱩᱱ ᱥᱚᱢᱚᱭ ᱢᱮᱛᱟᱫ ᱠᱚᱣᱟᱭ, "ᱥᱴᱚᱯ, ᱛᱤᱸᱜᱩᱱ ᱛᱟᱵᱚᱱ ᱯᱮ᱾" ᱥᱟᱱᱟᱢ ᱦᱚᱲ ᱜᱮᱠᱚ ᱛᱤᱸᱜᱩᱭᱮᱱᱟ᱾ ᱛᱤᱸᱜᱩ ᱛᱟᱭᱚᱢᱮ ᱢᱮᱛᱟᱫ ᱠᱚᱣᱟ ᱡᱮ, ᱵᱮᱞᱩᱱ ᱫᱚ ᱟᱯᱮ ᱥᱟᱢᱟᱝ ᱨᱮ ᱡᱟᱦᱟᱸ ᱵᱮᱞᱩᱱ ᱢᱮᱱᱟᱜᱼᱟ, ᱚᱱᱟ ᱵᱮᱞᱩᱱ ᱥᱟᱵ ᱯᱮ᱾ ᱮᱵᱟᱨ ᱚᱠᱚᱭᱟᱜ ᱧᱩᱛᱩᱢ ᱚᱞ ᱢᱮᱱᱟᱜᱼᱟ, ᱩᱱᱤᱭᱟᱜ ᱧᱩᱛᱩᱢ ᱦᱚᱦᱚᱭ ᱯᱮ, ᱮᱵᱟᱨ ᱩᱱᱤ ᱛᱤ ᱛᱩᱞ ᱢᱮᱛᱟᱭ ᱯᱮ᱾ ᱜᱟᱛᱮ ᱠᱚ, ᱱᱚᱣᱟ ᱴᱨᱤᱠᱥ ᱡᱚᱠᱷᱚᱱᱮ ᱞᱟᱹᱭᱟᱫ ᱠᱚᱣᱟ, ᱱᱚᱣᱟ ᱴᱨᱤᱠᱥ ᱞᱟᱹᱭ ᱛᱟᱭᱚᱢ ᱟᱹᱰᱤ, ᱢᱟᱱᱮ, 5-10 ᱢᱤᱱᱤᱴ ᱨᱮᱜᱮ ᱱᱚᱣᱟ ᱯᱨᱚᱵᱞᱮᱢ ᱥᱚᱞᱵᱷ ᱮᱱᱟ᱾ ᱜᱟᱛᱮ ᱠᱚ, ᱱᱚᱣᱟ ᱜᱮ ᱦᱩᱭᱩᱜ ᱠᱟᱱᱟ ᱡᱤᱵᱚᱱ ᱨᱮᱭᱟᱜ ᱢᱤᱫᱴᱟᱝ ᱥᱩᱠᱷᱤ ᱛᱟᱦᱮᱸ ᱨᱮᱭᱟᱜ ᱢᱤᱫᱴᱟᱝ ᱠᱟᱨᱚᱱ᱾ ᱥᱚᱵ ᱥᱚᱢᱚᱭ ᱟᱵᱚ ᱟᱵᱚᱣᱟᱜ ᱡᱤᱱᱤᱥ ᱥᱮ ᱟᱵᱚᱣᱟᱜ ᱥᱩᱠ ᱯᱟᱸᱡᱟ ᱠᱷᱟᱹᱛᱤᱨ ᱟᱵᱚ ᱵᱮᱥᱛᱚ ᱩᱛᱟᱹᱨᱚᱜ ᱟᱵᱚᱱ᱾ ᱟᱵᱚᱨᱮᱱ ᱠᱟᱪᱷᱮᱨ ᱦᱚᱲ ᱥᱮ ᱠᱷᱩᱵ ᱟᱯᱚᱱ ᱡᱚᱱ ᱦᱚᱸ ᱵᱚᱱ ᱤᱜᱱᱳᱨᱮᱭᱟ, ᱥᱮ ᱩᱱᱤᱭᱟᱜ ᱢᱟᱱᱮ ᱥᱚᱢᱚᱭ, ᱩᱱᱤᱭᱟᱜ ᱠᱟᱹᱴᱤᱡ ᱪᱩᱞᱩᱝ ᱦᱚᱸ ᱵᱟᱵᱚᱱ ᱪᱤᱱᱛᱟᱹᱭᱟ᱾ ᱚᱱᱟᱜᱮ ᱜᱟᱛᱮ ᱠᱚ ᱫᱩᱠᱠᱷᱚ ᱨᱮᱭᱟᱜ ᱢᱤᱫᱴᱟᱝ ᱢᱟᱨᱟᱝ ᱠᱟᱨᱚᱱ ᱠᱟᱱᱟ᱾ ᱡᱩᱫᱤ ᱱᱚᱣᱟ ᱴᱨᱤᱠᱥ ᱟᱵᱚ ᱵᱚᱱ ᱮᱯᱞᱟᱭ ᱫᱟᱲᱮᱭᱟᱜᱼᱟ, ᱛᱟᱦᱚᱞᱮ ᱟᱵᱚ ᱯᱷᱮᱢᱮᱞᱤ ᱥᱟᱞᱟᱜ ᱦᱚᱸ ᱵᱚᱱᱰᱤᱝ ᱵᱷᱟᱹᱜᱤ ᱛᱟᱦᱮᱱ ᱛᱟᱵᱚᱱᱟ, ᱜᱟᱛᱮ ᱥᱟᱞᱟᱜ ᱦᱚᱸ ᱨᱤᱞᱮᱥᱚᱱ ᱵᱷᱟᱹᱜᱤ ᱛᱟᱦᱮᱱ ᱛᱟᱵᱚᱱᱟ, ᱟᱨ ᱮᱢᱱᱤ ᱡᱟᱦᱟᱸᱭ ᱥᱟᱞᱟᱜ ᱜᱮ ᱨᱤᱞᱮᱥᱚᱱ ᱡᱩᱫᱤ ᱜᱩᱰ ᱫᱚᱦᱚ ᱥᱟᱱᱟ ᱢᱮᱭᱟ, ᱛᱟᱦᱚᱞᱮ ᱜᱟᱛᱮ ᱠᱚ, ᱯᱨᱚᱛᱤᱡᱳᱜᱤᱛᱟ ᱫᱚ ᱵᱟᱝᱟ, ᱥᱚᱦᱚᱡᱳᱜᱤᱛᱟ ᱛᱟᱞᱟᱛᱮ ᱡᱤᱭᱚᱱ ᱠᱷᱟᱸᱰᱟᱣ ᱞᱮᱠᱷᱟᱡ ᱵᱚᱱ ᱟᱵᱚᱣᱟᱜ ᱢᱟᱱᱮ ᱵᱷᱟᱹᱜᱤ ᱜᱮ ᱦᱩᱭᱩᱜᱼᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱢᱳᱴᱤᱵᱷᱮᱥᱚᱱ ᱠᱟᱛᱷᱟ ᱪᱮᱫ ᱠᱟ ᱯᱮ ᱵᱩᱡᱷᱟᱹᱣ ᱠᱮᱜᱼᱟ, ᱥᱮ ᱢᱳᱴᱤᱵᱷᱮᱥᱚᱱ ᱠᱟᱹᱦᱱᱤ ᱪᱮᱫ ᱠᱟ ᱯᱮ ᱵᱩᱡᱷᱟᱹᱣ ᱠᱮᱜᱼᱟ? ᱛᱚ ᱵᱷᱟᱹᱜᱤ ᱯᱮ ᱵᱩᱡᱷᱟᱹᱣ ᱟᱠᱟᱫ ᱠᱷᱟᱡ, ᱛᱚ ᱱᱚᱝᱠᱟᱱᱟᱜ ᱢᱳᱴᱤᱵᱷᱮᱥᱚᱱ ᱥᱯᱤᱪ ᱥᱮ ᱢᱳᱴᱤᱵᱷᱮᱥᱚᱱ ᱠᱟᱹᱦᱱᱤ ᱯᱨᱚᱛᱛᱮᱠ ᱥᱮᱛᱟᱜ ᱦᱤᱡᱩᱜᱼᱟ ᱱᱚᱣᱟ ᱤᱭᱩᱴᱩᱵᱽ ᱪᱮᱱᱮᱞ ᱨᱮ᱾ ᱟᱯᱮ ᱱᱚᱣᱟ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱢᱳᱴᱤᱵᱷᱮᱥᱚᱱ ᱠᱟᱹᱦᱱᱤ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱢᱳᱴᱤᱵᱷᱮᱥᱚᱱ ᱠᱟᱹᱦᱱᱤ ᱨᱮ, ᱱᱟᱣᱟ ᱴᱚᱯᱤᱠ ᱨᱮ ᱟᱨ ᱱᱟᱣᱟ ᱮᱯᱤᱥᱳᱰ ᱨᱮ, ᱱᱟᱣᱟ ᱮᱱᱟᱨᱡᱤ ᱟᱛᱮᱫ᱾ ᱛᱚ ᱪᱟᱞᱟᱣ ᱢᱟᱲᱟᱝ ᱨᱮ ᱢᱤᱫᱴᱟᱝ ᱠᱟᱛᱷᱟ ᱡᱟᱦᱟᱸ ᱵᱟᱨ ᱵᱟᱨ ᱟᱞᱮ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱤᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱨ ᱟᱵᱚᱣᱟᱜ ᱠᱷᱩᱥᱤ ᱧᱮᱞᱛᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ, ᱥᱟᱱᱟᱢ ᱦᱚᱲ ᱨᱟᱹᱥᱠᱟᱹ ᱠᱚ ᱵᱩᱡᱷᱟᱹᱣᱟ᱾ ᱟᱨ ᱨᱟᱹᱥᱠᱟᱹ ᱠᱚ ᱵᱩᱡᱷᱟᱹᱣ ᱞᱮᱠᱷᱟᱱ ᱱᱚᱣᱟ ᱫᱷᱟᱹᱨᱛᱤ ᱯᱩᱨᱤ ᱨᱤᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱛᱟᱦᱮᱱᱟᱠᱚ᱾ ᱛᱚ ᱟᱨ ᱢᱤᱫᱴᱟᱝ ᱜᱟᱛᱮ ᱠᱚ, ᱦᱮᱞᱯᱤᱝ ᱢᱟᱱᱚᱥᱤᱠᱚᱛᱟ᱾ ᱱᱤᱛᱚᱜ ᱟᱵᱚ ᱢᱟᱹᱱᱢᱤ ᱡᱟᱦᱟᱸᱭ ᱱᱤᱥᱟᱨᱛᱷᱚ ᱵᱷᱟᱵᱮ ᱚᱠᱚᱭ ᱦᱚᱸ ᱵᱟᱵᱚᱱ ᱦᱮᱞᱯ ᱮᱫ ᱠᱚᱣᱟ, ᱜᱟᱛᱮ ᱠᱚ, ᱱᱚᱣᱟ ᱢᱟᱱᱚᱥᱤᱠᱚᱛᱟ ᱡᱩᱫᱤ ᱟᱵᱚᱣᱟᱜ ᱢᱟᱭᱤᱱᱰ ᱨᱮ ᱡᱩᱫᱤ ᱵᱚᱱ ᱠᱷᱟᱹᱲ ᱫᱟᱲᱮᱭᱟᱜᱼᱟ ᱡᱮ ᱟᱵᱚ ᱡᱩᱫᱤ ᱮᱴᱟᱜ ᱦᱚᱲ ᱵᱚᱱ ᱦᱮᱞᱯᱮᱭᱟ, ᱛᱟᱦᱚᱞᱮ ᱟᱵᱚᱣᱟᱜ ᱦᱚᱸ ᱵᱷᱟᱹᱜᱤ ᱦᱩᱭᱩᱜᱼᱟ᱾ ᱱᱚᱣᱟ ᱢᱟᱱᱚᱥᱤᱠᱚᱛᱟ ᱡᱩᱫᱤ ᱟᱵᱚ ᱢᱟᱭᱤᱱᱰ ᱨᱮᱵᱚᱱ ᱥᱮᱴ ᱫᱟᱲᱮᱭᱟᱜᱼᱟ, ᱛᱟᱦᱚᱞᱮ ᱟᱵᱚᱣᱟᱜ ᱡᱮᱢᱚᱱ ᱵᱷᱟᱹᱜᱤ ᱦᱩᱭᱩᱜᱼᱟ ᱥᱮ, ᱛᱚ ᱮᱴᱟᱜ ᱦᱚᱲᱟᱜ ᱦᱚᱸ ᱵᱷᱟᱹᱜᱤ ᱦᱩᱭᱩᱜᱼᱟ᱾ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮ ᱟᱢ ᱦᱚᱲ ᱡᱩᱫᱤ ᱵᱟᱠᱚ ᱠᱩᱥᱤᱭᱟᱢ ᱨᱮᱦᱚᱸ ᱠᱳᱱᱳ ᱚᱥᱩᱵᱤᱫᱷᱟ ᱵᱟᱹᱱᱩᱜᱼᱟ᱾ ᱡᱩᱫᱤ ᱢᱟᱨᱟᱝ ᱵᱩᱨᱩ, ᱡᱟᱦᱮᱨ ᱟᱭᱳ, ᱵᱟᱝᱠᱷᱟᱱ ᱚᱞᱚᱠᱤᱠ ᱥᱚᱠᱛᱤ ᱡᱟᱦᱟᱸ ᱜᱮ ᱢᱮᱱᱟᱜᱼᱟ ᱱᱚᱣᱟ ᱫᱷᱟᱹᱨᱛᱤ ᱯᱩᱨᱤ ᱨᱮ ᱮᱠᱡᱤᱥᱴ, ᱩᱱᱤ ᱡᱩᱫᱤ ᱟᱢᱮ ᱠᱩᱥᱤᱭᱟᱢᱟ ᱜᱟᱛᱮ ᱠᱚ, ᱚᱠᱚᱭ ᱦᱚᱸ ᱟᱢ ᱫᱚ ᱵᱟᱠᱚ ᱦᱟᱨᱟᱣ ᱫᱟᱲᱟᱢᱟ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱹᱦᱱᱤ ᱧᱟᱢ ᱞᱟᱹᱜᱤᱫ ᱟᱞᱮ ᱵᱟᱨ ᱵᱟᱨ ᱞᱮ ᱞᱟᱹᱭᱮᱜᱼᱟ, ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱥᱟᱵᱥᱠᱨᱟᱭᱤᱵ ᱞᱮᱠᱷᱟᱡ ᱯᱮ ᱟᱞᱮᱭᱟᱜ ᱠᱮᱴᱮᱡ ᱯᱟᱹᱛᱭᱟᱹᱣ ᱵᱮᱱᱟᱜᱼᱟ᱾ 1%, 2% ᱦᱚᱞᱮᱣ ᱟᱯᱮᱭᱟᱜ ᱢᱳᱴᱤᱵᱷᱮᱥᱚᱱ ᱦᱩᱭᱩᱜᱼᱟ᱾ ᱟᱯᱮᱭᱟᱜ ᱢᱳᱴᱤᱵᱷᱮᱥᱚᱱ ᱦᱩᱭ ᱞᱮᱱᱠᱷᱟᱡ ᱜᱟᱛᱮ ᱠᱚ, ᱡᱤᱵᱚᱱ ᱨᱮᱭᱟᱜ ᱛᱟᱲᱟᱢ ᱰᱟᱦᱟᱨ ᱦᱚᱸ ᱠᱷᱩᱵ ᱥᱚᱦᱚᱡ ᱠᱷᱚᱡ ᱥᱚᱦᱚᱡ ᱥᱮᱫ ᱢᱟᱲᱟᱝ ᱪᱟᱞᱟᱜ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾